ᱥᱟᱱᱟᱢ ᱠᱷᱚᱱᱟᱜ ᱢᱟᱲᱟᱝ ᱛᱮ ᱱᱚᱣᱟ ᱥᱟᱶᱛᱟ ᱛᱟᱨᱟᱥ ᱤᱭᱩᱴᱤᱭᱩᱵᱽ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱟᱛᱟᱝ ᱫᱟᱨᱟᱢ ᱛᱟᱦᱮᱱ ᱠᱟᱱᱟ᱾ ᱟᱫᱚ ᱦᱳᱭ, ᱛᱮᱦᱮᱧ ᱟᱨ ᱢᱤᱫ ᱱᱟᱣᱟ ᱵᱷᱤᱰᱤᱭᱳ ᱟᱹᱜᱩ ᱠᱟᱛᱮ ᱜᱤᱧ ᱦᱮᱡ ᱟᱠᱟᱱ ᱛᱟᱵᱚᱱᱟ᱾ ᱟᱫᱚ ᱱᱚᱜᱼᱚᱭ ᱛᱮᱦᱮᱧ ᱜᱟᱯᱟ ᱫᱚ ᱟᱸᱜᱷᱟᱲ ᱵᱚᱸᱜᱟ ᱨᱮᱱᱟᱜ ᱯᱩᱨᱱᱤᱢᱟ ᱥᱟᱞᱮ ᱨᱮ ᱥᱮᱴᱮᱨ ᱟᱠᱟᱱᱟ᱾ ᱟᱨ ᱱᱚᱝᱠᱟᱱ ᱚᱠᱛᱚ ᱨᱮᱜᱮ ᱠᱟᱨᱟᱢ ᱵᱚᱸᱜᱟ ᱦᱚᱸᱵᱚᱱ ᱫᱮᱵᱟ ᱥᱮᱵᱟᱭᱮ ᱠᱟᱱᱟ, ᱜᱚᱴᱟ ᱫᱤᱥᱚᱢ ᱡᱟᱠᱟᱛ ᱦᱚᱲ ᱜᱮ ᱯᱟᱞᱮᱱ᱾ ᱟᱫᱚ ᱦᱳᱭ, ᱚᱱᱟ ᱠᱟᱨᱟᱢ ᱵᱚᱸᱜᱟ ᱦᱟᱜ ᱫᱮᱵᱟ ᱥᱮᱵᱟ ᱤᱫᱤ ᱠᱟᱛᱮ ᱜᱮ ᱱᱚᱰᱮ ᱢᱤᱫ ᱵᱟᱨ ᱠᱟᱛᱷᱟᱧ ᱛᱷᱩᱛᱤ ᱟᱵᱚᱱ ᱠᱟᱱᱟ᱾ ᱢᱟ ᱥᱟᱱᱟᱢ ᱠᱚᱜᱮ ᱢᱩᱪᱟᱹᱫ ᱦᱟᱹᱵᱤᱡ ᱵᱚᱱ ᱟᱸᱡᱚᱢ ᱥᱟᱹᱦᱤ ᱠᱟᱜ ᱢᱟ᱾ ᱠᱟᱨᱟᱢ ᱜᱚᱸᱥᱟᱭ ᱫᱚ ᱫᱟᱨᱮ ᱨᱩᱯ ᱛᱮ ᱢᱤᱨᱛᱤᱠᱟ ᱥᱮ ᱫᱷᱟᱹᱨᱛᱤ ᱨᱮᱭ ᱚᱯᱷᱮᱞ ᱠᱚᱜᱼᱟ᱾ ᱩᱱᱤ ᱫᱮᱵᱟ ᱥᱮᱵᱟ ᱞᱟᱹᱜᱤᱫ ᱛᱮ ᱩᱱᱤ ᱫᱚ ᱵᱟᱯᱞᱟ ᱟᱹᱜᱩ ᱦᱩᱭᱩᱜᱼᱟ᱾ ᱩᱱᱤ ᱠᱟᱨᱟᱢ ᱵᱚᱸᱜᱟ ᱫᱚ ᱫᱟᱨᱮ ᱨᱩᱯ ᱛᱮ ᱡᱚᱲ ᱛᱮ ᱯᱚᱦᱟ ᱫᱟᱨᱮ ᱡᱟᱱᱟᱢ ᱚᱯᱷᱮᱞ ᱠᱚᱜᱼᱟᱭ᱾ ᱚᱱᱟ ᱫᱚ ᱫᱟᱨᱮ ᱫᱚ ᱢᱟᱹᱞᱤᱠ ᱡᱟᱦᱟᱸᱭ ᱫᱚ ᱟᱡ ᱛᱮ ᱩᱱᱤ ᱠᱟᱨᱟᱢ ᱵᱚᱸᱜᱟᱭ ᱫᱮᱵᱟ ᱥᱮᱵᱟᱭᱮᱭᱟ, ᱩᱱᱤ ᱫᱚ ᱟᱡ ᱛᱮᱦᱚᱸᱭ ᱪᱤᱭᱟᱹᱜᱟᱭᱟ᱾ ᱟᱨ ᱵᱟᱝᱠᱷᱟᱱ ᱢᱚᱬᱮ ᱦᱚᱲ ᱵᱷᱟᱨ ᱮ ᱮᱢᱟ ᱠᱚ ᱠᱷᱟᱱ ᱢᱚᱬᱮ ᱦᱚᱲ ᱛᱮᱜᱮ ᱠᱚ ᱪᱤᱭᱟᱹᱭᱮᱭᱟ᱾ ᱛᱚᱵᱮ ᱚᱱᱟ ᱨᱮᱫᱚ ᱩᱱᱤ ᱪᱤᱭᱟᱹ ᱵᱟᱠᱷᱨᱟ ᱠᱷᱟᱹᱛᱤᱨ ᱢᱤᱫ ᱴᱩᱠᱩᱡ ᱦᱟᱺᱰᱤ ᱢᱟᱹᱞᱤᱠ ᱯᱟᱦᱴᱟ ᱠᱷᱚᱱ ᱦᱚᱸ ᱯᱟᱣᱱᱟ ᱠᱚ ᱧᱟᱢᱟ᱾ ᱢᱟᱹᱞᱤᱠ ᱡᱟᱦᱟᱸᱭᱮ ᱠᱟᱨᱟᱢᱚᱜᱼᱟ, ᱩᱱᱤ ᱢᱤᱫ ᱫᱤᱱ ᱟᱛᱳ ᱨᱮᱱ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ ᱥᱟᱶᱛᱮ ᱟᱛᱳ ᱦᱚᱲ ᱠᱚᱭ ᱦᱚᱦᱚ ᱡᱟᱣᱨᱟ ᱠᱚᱣᱟ ᱟᱨ ᱟᱡᱟᱜ ᱚᱱᱟ ᱠᱟᱨᱟᱢ ᱵᱚᱸᱜᱟ ᱫᱮᱵᱟ ᱥᱮᱵᱟ ᱠᱟᱛᱷᱟᱭ ᱞᱟᱹᱭ ᱥᱚᱫᱚᱨ ᱟᱠᱚᱣᱟ᱾ ᱟᱫᱚ ᱥᱟᱱᱟᱢ ᱠᱚᱛᱮ ᱜᱮ ᱠᱟᱨᱟᱢ ᱵᱚᱸᱜᱟ ᱫᱮᱵᱟ ᱥᱮᱵᱟ ᱨᱮᱱᱟᱜ ᱫᱤᱱ ᱠᱚ ᱴᱷᱟᱲᱚ ᱜᱚᱴᱟᱭᱟ ᱟᱨ ᱜᱤᱨᱟᱹ ᱦᱚᱸᱠᱚ ᱛᱚᱞ ᱩᱛᱟᱹᱨᱟ᱾ ᱚᱱᱟ ᱨᱮᱫᱚ ᱟᱛᱳ ᱦᱚᱲ ᱢᱤᱫ ᱴᱩᱠᱩᱡ ᱦᱟᱺᱰᱤ ᱠᱚ ᱧᱟᱢᱟ ᱥᱮ ᱮᱢᱟ ᱠᱚᱣᱟᱭ᱾ ᱚᱱᱟ ᱜᱤᱨᱟᱹ ᱫᱚ ᱛᱚᱞ ᱠᱟᱛᱮ ᱢᱟᱹᱞᱤᱠ ᱫᱚ ᱟᱡ ᱨᱮᱱ ᱯᱮᱲᱟ ᱯᱟᱹᱦᱲᱟᱹᱭ ᱱᱮᱰᱟ ᱟᱠᱟᱱ ᱫᱤᱱ ᱨᱮᱭ ᱱᱮᱣᱛᱟ ᱟᱹᱜᱩ ᱠᱚᱣᱟ᱾ ᱟᱫᱚ ᱱᱮᱰᱟ ᱜᱚᱰᱟ ᱫᱤᱱ ᱨᱮᱫᱚ ᱟᱛᱳ ᱦᱚᱲ ᱢᱟᱹᱞᱤᱠᱟᱜ ᱵᱟᱲᱜᱮ ᱨᱮ ᱠᱟᱨᱟᱢ ᱵᱚᱸᱜᱟ ᱫᱮᱵᱟ ᱥᱮᱵᱟ ᱞᱟᱹᱜᱤᱫ ᱪᱷᱟᱢᱰᱟ ᱠᱚ ᱛᱚᱞᱟ᱾ ᱪᱷᱟᱢᱰᱟ ᱨᱮ ᱵᱟᱦᱟ ᱢᱟᱞᱟ ᱛᱮᱠᱚ ᱥᱟᱡᱟᱣ ᱠᱟᱜᱼᱟ᱾ ᱟᱫᱚ ᱚᱲᱟᱜ ᱢᱟᱹᱞᱤᱠ ᱫᱚ ᱟᱹᱭᱩᱵ ᱵᱮᱲᱟ ᱠᱟᱨᱟᱢ ᱵᱚᱸᱜᱟ ᱫᱮᱵᱟ ᱥᱮᱵᱟ ᱞᱟᱹᱜᱤᱫ ᱛᱮ ᱩᱰᱩᱝᱚᱜᱼᱟᱭ᱾ ᱪᱷᱟᱢᱰᱟ ᱫᱚ ᱜᱮᱡ ᱜᱩᱨᱤᱡ ᱠᱟᱛᱮ ᱯᱷᱟᱨᱪᱟ ᱯᱷᱟᱹᱨᱪᱤ ᱛᱟᱦᱮᱱᱟ᱾ ᱠᱟᱨᱟᱢ ᱵᱚᱸᱜᱟ ᱨᱟᱹᱥᱠᱟᱹ ᱦᱚᱪᱚ ᱞᱟᱹᱜᱤᱫ ᱛᱮ ᱠᱟᱨᱟᱢ ᱵᱤᱱᱛᱤ ᱜᱩᱨᱩ ᱟᱨ ᱠᱟᱨᱟᱢ ᱫᱚᱫᱚᱱ ᱠᱚᱲᱟ ᱠᱚᱦᱚᱸ ᱢᱟᱹᱞᱤᱠ ᱫᱚ ᱩᱱᱠᱩᱭ ᱱᱮᱣᱛᱟ ᱟᱹᱜᱩ ᱠᱟᱠᱚᱣᱟ᱾ ᱚᱠᱟ ᱦᱤᱞᱳᱜ ᱢᱟᱹᱞᱤ ᱵᱟᱵᱟ ᱠᱟᱨᱟᱢᱮ ᱵᱤᱫᱟ, ᱤᱱᱟᱹ ᱦᱤᱞᱳᱜ ᱟᱹᱭᱩᱵ ᱵᱮᱲᱟ ᱥᱟᱹᱛ ᱥᱟᱯᱲᱟᱣ ᱠᱟᱛᱮᱭ ᱩᱰᱩᱝᱚᱜᱼᱟ᱾ ᱚᱱᱟ ᱢᱟᱲᱟᱝ ᱨᱮ ᱵᱤᱱᱛᱤ ᱜᱩᱨᱩ ᱚᱠᱟ ᱥᱟᱢᱟᱱ ᱠᱚ ᱢᱟᱹᱞᱤᱠ ᱵᱟᱵᱟ ᱠᱤᱨᱤᱧ ᱟᱹᱜᱩᱭ ᱢᱮᱛᱟᱭᱟ, ᱚᱱᱟ ᱫᱚᱭ ᱠᱤᱨᱤᱧ ᱥᱟᱯᱲᱟᱣ ᱠᱟᱜᱼᱟ᱾ ᱚᱱᱟ ᱠᱤᱨᱤᱧ ᱟᱹᱜᱩ ᱨᱮᱱᱟᱜ ᱥᱟᱢᱟᱱ ᱠᱚᱫᱚ ᱱᱚᱝᱠᱟ ᱞᱮᱠᱟ: ᱯᱨᱚᱫᱤᱯ ᱫᱚ ᱯᱩᱱ ᱯᱤᱥ, ᱫᱷᱩᱱᱟᱹ ᱪᱩᱨ ᱯᱩᱱᱭᱟ ᱯᱤᱥ, ᱫᱷᱩᱬᱟᱹ ᱫᱚ 1 ᱠᱮᱡᱤ, ᱜᱩᱲ 500 ᱜᱨᱟᱢ, ᱜᱚᱛᱚᱢ ᱫᱚ 200 ᱜᱨᱟᱢ ᱨᱮᱱᱟᱜ ᱰᱤᱵᱟᱹ ᱟᱴᱴᱤ, ᱢᱚᱫᱷᱩ ᱫᱚ ᱢᱚᱬᱮ ᱰᱤᱵᱟᱹ, ᱠᱟᱭᱨᱟ ᱫᱚ ᱢᱚᱬᱮ ᱰᱚᱡᱚᱱ, ᱡᱟᱦᱟᱸ ᱵᱚᱸᱜᱟ ᱠᱟᱭᱨᱟ, ᱫᱷᱩᱯ ᱯᱮᱠᱮᱴ ᱫᱚ ᱢᱚᱬᱮ ᱜᱚᱴᱟᱝ, ᱯᱟᱹᱲᱤ ᱥᱩᱛᱟᱹᱢ, ᱡᱟᱦᱟᱸ ᱱᱟᱴᱣᱟ ᱥᱩᱛᱟᱹᱢ ᱵᱚᱱ ᱞᱟᱹᱭᱟ, ᱚᱱᱟ ᱫᱚ ᱢᱤᱫ ᱵᱟᱱᱰᱤᱞ᱾ ᱟᱪᱪᱷᱟ, ᱛᱚᱣᱟ ᱫᱚ ᱴᱟᱴᱠᱟ ᱵᱟᱨ ᱡᱚᱠᱷᱮᱡ ᱵᱮᱨᱮᱞ ᱛᱚᱣᱟ ᱜᱮ ᱥᱮ ᱴᱟᱴᱠᱟ ᱛᱚᱣᱟ, ᱛᱷᱟᱱ ᱞᱩᱜᱽᱲᱤ ᱢᱤᱫᱴᱟᱝ 12 ᱦᱟᱛ, ᱛᱩᱞᱟᱹᱢ, ᱠᱩᱥ, ᱪᱟᱢᱯᱟ ᱵᱟᱦᱟ, ᱵᱷᱮᱨᱟᱝ ᱡᱟᱝ ᱵᱟᱦᱟ, ᱩᱯᱟᱹᱞ ᱵᱟᱦᱟ, ᱯᱩᱸᱰ ᱟᱨ ᱟᱨᱟᱜ ᱵᱟᱱᱟᱨ ᱜᱮ, ᱵᱚᱸᱜᱟ ᱛᱟᱵᱮᱱ, ᱰᱚᱞ, ᱥᱟᱹᱜᱩᱱ ᱴᱷᱤᱞᱤ ᱵᱟᱨᱭᱟ, ᱵᱚᱸᱜᱟ ᱰᱟᱞᱟ ᱢᱤᱫᱴᱟᱝ, ᱠᱷᱟᱹᱧᱪᱤ ᱵᱟᱨᱭᱟ, ᱴᱷᱮᱠᱟ ᱢᱤᱫᱴᱟᱝ, ᱜᱟᱸᱰᱚ ᱮᱫᱮᱞ ᱵᱟᱝᱠᱷᱟᱱ ᱜᱚᱲᱮ ᱨᱮᱱᱟᱜ ᱢᱤᱫᱴᱟᱝ, ᱠᱤᱛᱟᱹ ᱯᱟᱹᱴᱭᱟᱹ ᱢᱤᱫᱴᱟᱝ, 3.5 ᱦᱟᱛ, ᱛᱤᱛᱨᱤ ᱠᱩᱲᱤ ᱵᱟᱨ ᱦᱚᱲ, ᱜᱩᱨᱩ ᱫᱟᱹᱦᱲᱤ ᱢᱚᱬᱮ ᱜᱚᱴᱟᱝ, ᱜᱩᱨᱩ ᱦᱟᱺᱰᱤ ᱢᱤᱫ ᱴᱩᱠᱩᱡ, ᱵᱤᱱᱛᱤ ᱜᱩᱨᱩ ᱞᱟᱹᱜᱤᱫ ᱡᱟᱦᱟᱸ ᱢᱟᱭᱤᱠ ᱥᱟᱰᱮ ᱟᱸᱡᱚᱢ ᱦᱚᱪᱚ ᱞᱟᱹᱜᱤᱫ, ᱯᱟᱹᱣᱨᱟᱹ ᱢᱤᱫ ᱵᱳᱛᱚᱞ ᱪᱚᱰᱚᱨ ᱞᱟᱹᱜᱤᱫ, ᱜᱩᱨᱩ ᱵᱤᱱᱛᱤ ᱯᱟᱣᱱᱟ 1500 ᱴᱟᱠᱟ, ᱫᱟᱨᱮ ᱪᱤᱭᱟᱹ ᱠᱟᱜ ᱦᱩᱭᱩᱜᱼᱟ, ᱟᱨ ᱢᱳᱢᱵᱟᱛᱤ ᱫᱚ ᱵᱟᱨ ᱯᱤᱥ᱾ ᱜᱚᱞᱟ ᱵᱚᱫᱟ ᱢᱤᱫᱴᱟᱹᱝ, ᱥᱤᱸᱫᱩᱨ ᱢᱚᱬᱮ ᱯᱮᱠᱮᱴ᱾ ᱛᱚ, ᱱᱚᱣᱟ ᱠᱚ ᱞᱟᱜᱟᱜᱼᱟ ᱵᱚᱸᱜᱟ ᱚᱠᱛᱚ ᱨᱮ᱾ ᱟᱛᱳ ᱢᱚᱬᱮ ᱦᱚᱲ ᱜᱮ ᱪᱷᱟᱢᱰᱟ ᱵᱷᱤᱛᱨᱤ ᱨᱮ ᱢᱤᱫᱴᱟᱹᱝ ᱯᱮᱸᱰᱷᱮ ᱟᱨ ᱯᱩᱠᱷᱨᱤ ᱠᱚ ᱛᱟᱲᱟᱣ ᱨᱮᱰᱤ ᱠᱟᱜᱼᱟ᱾ ᱤᱱᱟᱹ ᱦᱤᱞᱳᱜ ᱢᱟᱹᱞᱤᱠ ᱵᱟᱵᱟ ᱟᱨ ᱢᱟᱹᱞᱤᱠ ᱮᱨᱟ ᱱᱩᱠᱤᱱ ᱫᱚ ᱵᱟᱱᱟᱨ ᱦᱚᱲ ᱜᱮ ᱱᱤᱨᱟᱵᱟᱥ ᱩᱯᱟᱹᱥ ᱠᱟᱛᱮ ᱠᱤᱱ ᱛᱟᱦᱮᱱᱟ᱾ ᱟᱨ ᱠᱟᱨᱟᱢ ᱵᱚᱸᱜᱟ ᱞᱟᱹᱜᱤᱫ ᱡᱟᱦᱟᱸ ᱜᱮᱠᱤᱱ ᱡᱚᱜᱟᱲ ᱟᱹᱜᱩᱭᱟ ᱥᱮᱠᱤᱱ ᱠᱤᱨᱤᱧ ᱟᱹᱜᱩᱭᱟ, ᱚᱱᱟ ᱫᱚ ᱱᱤᱨᱟᱵᱟᱥ ᱥᱮ ᱩᱯᱟᱹᱥ ᱠᱟᱛᱮ ᱜᱮᱠᱤᱱ ᱟᱹᱜᱩᱭᱟ ᱟᱨ ᱵᱚᱸᱜᱟ ᱚᱲᱟᱜ ᱨᱮᱠᱤᱱ ᱫᱚᱦᱚᱭᱟ᱾ ᱵᱚᱸᱜᱟ ᱦᱤᱞᱳᱜ ᱫᱚ ᱟᱛᱳ ᱦᱚᱲ ᱡᱟᱣᱨᱟ ᱠᱟᱛᱮ ᱵᱟᱨᱭᱟ ᱛᱤᱛᱨᱤ ᱠᱩᱲᱤ ᱟᱛᱮ ᱢᱟᱲᱟᱝ ᱫᱚ ᱛᱩᱢᱫᱟᱜ ᱴᱟᱢᱟᱠ ᱟᱛᱮ ᱦᱟᱥᱟ ᱠᱚ ᱵᱟᱯᱞᱟ ᱟᱹᱜᱩᱭᱟ᱾ ᱚᱱᱟ ᱛᱮᱫᱚ ᱟᱛᱳ ᱦᱚᱲ ᱦᱟᱹᱛᱤ ᱥᱟᱫᱚᱢ ᱥᱟᱶᱛᱮ ᱜᱷᱩᱴᱩ ᱨᱮᱱ ᱟᱨ ᱫᱟᱜ ᱨᱮᱱ ᱟᱭᱢᱟ ᱡᱤᱭᱟᱹᱞᱤ ᱠᱚ ᱵᱮᱱᱟᱣ ᱠᱚᱣᱟ ᱟᱨ ᱢᱟᱹᱞᱤᱠ ᱠᱚ ᱟᱹᱠᱷᱨᱤᱧᱟᱭᱟ᱾ ᱠᱤᱨᱤᱧ ᱚᱠᱛᱚ ᱨᱮ ᱢᱤᱫᱴᱟᱹᱝ ᱠᱷᱟᱞᱟᱜ ᱨᱮ ᱠᱷᱟᱹᱡᱟᱹᱲᱤ ᱟᱨ ᱛᱟᱵᱮᱱ ᱥᱟᱶᱛᱮ ᱴᱟᱠᱟ ᱦᱚᱸ ᱛᱟᱦᱮᱱᱟ ᱮᱯᱮᱢ ᱪᱟᱯᱟᱞ ᱨᱮ᱾ ᱚᱱᱟ ᱛᱟᱭᱱᱚᱢ ᱟᱛᱳ ᱦᱚᱲ ᱟᱨᱦᱚᱸ ᱛᱤᱛᱨᱤ ᱠᱩᱲᱤ ᱟᱛᱮ ᱴᱟᱢᱟᱠ ᱛᱩᱢᱫᱟᱜ ᱟᱛᱮ ᱫᱟᱜ ᱠᱚ ᱵᱟᱯᱞᱟ ᱟᱹᱜᱩᱭᱟ᱾ ᱟᱫᱚ ᱱᱤᱛᱚᱜ ᱫᱚ ᱢᱟᱹᱞᱤᱠ ᱵᱟᱵᱟ ᱠᱟᱨᱟᱢ ᱫᱟᱨᱮ ᱟᱹᱜᱩᱭ ᱪᱟᱞᱟᱜᱼᱟ᱾ ᱡᱚᱡᱚᱢ ᱛᱤ ᱛᱮ ᱞᱚᱴᱟ ᱫᱟᱜ ᱮ ᱥᱟᱵ ᱠᱟᱜᱼᱟ, ᱞᱮᱸᱜᱟ ᱛᱤ ᱛᱮᱫᱚ ᱠᱟᱹᱯᱤ ᱥᱟᱵ ᱠᱟᱜᱼᱟᱭ ᱟᱨ ᱴᱷᱮᱢᱟ ᱨᱮᱫᱚ ᱥᱤᱸᱫᱩᱨ ᱛᱟᱦᱮᱱ ᱛᱟᱭᱟ᱾ ᱟᱨᱦᱚᱸ ᱚᱱᱠᱟᱜᱮ ᱴᱟᱢᱟᱠ ᱛᱩᱢᱫᱟᱜ ᱛᱮ ᱠᱟᱨᱟᱢ ᱵᱟᱯᱞᱟ ᱟᱹᱜᱩ ᱠᱚ ᱥᱮᱱᱚᱜᱼᱟ᱾ ᱠᱟᱨᱟᱢ ᱯᱚᱦᱟ ᱫᱟᱨᱮ ᱡᱟᱦᱟᱸ ᱴᱷᱮᱱ ᱢᱮᱱᱟᱜᱼᱟ, ᱚᱸᱰᱮ ᱥᱮᱴᱮᱨ ᱠᱟᱛᱮ ᱯᱮ ᱵᱮᱲᱦᱟᱭ ᱛᱮᱠᱚ ᱟᱹᱪᱩᱨᱚᱜᱼᱟ᱾ ᱟᱫᱚ ᱢᱟᱹᱞᱤᱠ ᱵᱟᱵᱟ ᱚᱱᱟ ᱠᱟᱨᱟᱢ ᱫᱟᱨᱮ ᱵᱩᱴᱟᱹᱨᱮ ᱜᱩᱨᱤᱡ ᱠᱟᱛᱮ, ᱚᱱᱟ ᱠᱟᱨᱟᱢ ᱫᱟᱨᱮ ᱵᱩᱴᱟᱹᱨᱮ ᱜᱚᱴ ᱠᱟᱛᱮ ᱯᱮ ᱴᱤᱰᱟᱹᱜ ᱥᱤᱸᱫᱩᱨᱮ ᱴᱤᱰᱟᱹᱜᱟᱜᱼᱟ᱾ ᱟᱫᱚ ᱚᱱᱟ ᱡᱚᱲ ᱫᱟᱨᱮ ᱠᱟᱹᱯᱤ ᱛᱮ ᱜᱮᱫ ᱠᱟᱛᱮ ᱵᱷᱟᱱᱟᱨ ᱛᱤ ᱛᱮ ᱥᱟᱵ ᱠᱟᱛᱮ ᱵᱚᱦᱚᱜ ᱨᱮ ᱫᱤᱯᱤᱞ ᱟᱹᱜᱩᱭᱟᱭ ᱟᱨ ᱪᱷᱟᱢᱰᱟ ᱨᱮᱱᱟᱜ ᱯᱮ ᱵᱮᱲᱦᱟᱭ ᱛᱮ ᱟᱹᱪᱩᱨ ᱠᱟᱛᱮ ᱪᱷᱟᱢᱰᱟ ᱨᱮ ᱠᱚ ᱵᱚᱞᱚᱱᱟ᱾ ᱟᱫᱚ ᱵᱮᱱᱟᱣ ᱟᱠᱟᱫ ᱯᱮᱰᱷᱮ ᱨᱮ ᱥᱚᱢᱟᱱ ᱛᱮ ᱠᱟᱹᱴᱩᱵ ᱛᱮ ᱵᱷᱩᱜᱟᱹᱜ ᱟᱠᱟᱫ ᱵᱷᱩᱜᱟᱹᱜ ᱨᱮ ᱢᱟᱲᱟᱝ ᱛᱮ ᱵᱷᱟᱱᱟᱨ ᱵᱷᱩᱜᱟᱹᱜ ᱨᱮᱜᱮ ᱟᱫᱽᱣᱟ ᱪᱟᱣᱞᱮ ᱟᱨ ᱛᱚᱣᱟ ᱫᱩᱞ ᱠᱟᱛᱮ ᱚᱱᱟ ᱫᱤᱯᱤᱞ ᱟᱠᱟᱫ ᱵᱷᱟᱱᱟᱨ ᱠᱟᱨᱟᱢ ᱫᱟᱨᱮ ᱰᱟᱹᱨ ᱚᱱᱟ ᱵᱷᱩᱜᱟᱹᱜ ᱨᱮ ᱯᱟᱱᱛᱮ ᱠᱟᱛᱮᱭ ᱵᱤᱫᱟ᱾ ᱟᱫᱚ ᱰᱚᱞ ᱨᱮ ᱛᱚᱞ ᱟᱠᱟᱱ ᱱᱟᱴᱣᱟ ᱥᱩᱛᱟᱹᱢ ᱛᱮ ᱚᱱᱟ ᱠᱟᱨᱟᱢ ᱫᱟᱨᱮ ᱠᱤᱱᱮ ᱯᱮ ᱫᱷᱟᱣ ᱛᱮ ᱟᱨ ᱵᱟᱝᱠᱷᱟᱱ ᱢᱚᱬᱮ ᱫᱷᱟᱣ ᱛᱮ ᱵᱮᱫᱷᱟᱣ ᱟᱹᱪᱩᱨᱟᱜᱼᱟᱭ ᱟᱨ ᱥᱟᱥᱟᱝ ᱛᱮ ᱜᱟᱵᱟᱣ ᱟᱠᱟᱱ ᱞᱩᱜᱽᱲᱤ ᱜᱟᱸᱰᱤᱡ ᱛᱮᱭ ᱵᱮᱫᱷᱟᱣ ᱠᱟᱜᱼᱟ᱾ ᱠᱟᱨᱟᱢ ᱫᱟᱨᱮ ᱨᱮᱱᱟᱜ ᱵᱷᱟᱱᱟᱨ ᱯᱟᱦᱴᱟ ᱨᱮᱜᱮ ᱠᱩᱥ ᱡᱷᱟᱲ ᱠᱤᱱ ᱵᱤᱫ ᱠᱟᱜᱼᱟ᱾ ᱟᱫᱚ ᱢᱟᱹᱞᱤᱠ ᱟᱨ ᱢᱟᱹᱞᱤᱠ ᱮᱨᱟ ᱫᱚ ᱟᱹᱠᱤᱱᱟᱜ ᱵᱟᱨᱭᱟ ᱦᱟᱴᱟᱜ ᱛᱮ ᱦᱚᱲᱚ ᱦᱚᱲᱚ ᱢᱤᱫ ᱯᱟᱹᱭᱞᱟᱹ ᱠᱟᱛᱮ ᱦᱳᱲᱳ ᱠᱤᱱ ᱟᱹᱜᱩᱭ ᱛᱮ ᱚᱱᱟ ᱯᱤᱸᱰᱷᱟᱹ ᱨᱮᱱᱟᱜ ᱦᱟᱱᱟ ᱫᱷᱟᱨᱮ ᱱᱟᱣᱟ ᱫᱷᱟᱨᱮ ᱦᱳᱲᱳ ᱠᱤᱱ ᱩᱵ ᱛᱮ ᱚᱱᱟ ᱦᱳᱲᱳ ᱪᱮᱛᱟᱱ ᱨᱮ ᱥᱟᱹᱜᱩᱱ ᱴᱷᱤᱞᱤ ᱠᱤᱱ ᱫᱚᱲᱚᱢᱟ, ᱫᱟᱜ ᱯᱮᱨᱮᱡ ᱥᱟᱹᱜᱩᱱ ᱴᱷᱤᱞᱤ ᱠᱤᱱ ᱫᱚᱲᱚᱢᱟ᱾ ᱟᱫᱚ ᱦᱟᱱᱮ ᱡᱮ ᱛᱟᱲᱟᱣ ᱟᱠᱟᱫ ᱯᱩᱠᱷᱨᱤ ᱨᱮᱱᱟᱜ ᱠᱟᱛᱟ ᱫᱷᱟᱨᱮ ᱛᱮ ᱮᱫᱮᱞ ᱜᱟᱸᱰᱚ ᱠᱚ ᱫᱚᱦᱚᱭᱟ ᱟᱨ ᱚᱱᱟ ᱜᱟᱸᱰᱚ ᱨᱮ ᱢᱟᱲᱟᱝ ᱨᱮᱫᱚ ᱵᱟᱨᱭᱟ ᱦᱟᱥᱟ ᱨᱮᱱᱟᱜ ᱵᱮᱱᱟᱣ ᱡᱚᱲ ᱢᱩᱨᱟᱹᱭ ᱠᱚ ᱫᱚᱦᱚᱭᱟ᱾ ᱚᱱᱟ ᱛᱟᱭᱚᱢ ᱛᱮᱫᱚ ᱢᱮᱨᱚᱢ, ᱵᱷᱤᱰᱤ, ᱜᱟᱹᱭ, ᱵᱤᱛᱠᱤᱞ, ᱠᱟᱰᱟ, ᱦᱟᱹᱛᱤ ᱥᱟᱫᱚᱢ, ᱵᱟᱨᱭᱟ ᱦᱚᱞᱚᱝ ᱨᱮᱱ ᱵᱮᱱᱟᱣ ᱰᱟᱝᱨᱟ ᱟᱨ ᱜᱟᱹᱭ ᱠᱤᱱ ᱛᱟᱦᱮᱱᱟ᱾ ᱜᱷᱩᱴᱩ ᱨᱮᱱ ᱡᱤᱭᱟᱹᱞᱤ ᱠᱚᱫᱚ ᱡᱚᱲ ᱡᱚᱲ ᱠᱚ ᱛᱟᱦᱮᱱᱟ ᱟᱨ ᱚᱱᱟ ᱛᱟᱭᱚᱢ ᱫᱚ ᱫᱟᱜ ᱨᱮᱱ ᱡᱤᱭᱟᱹᱞᱤ ᱠᱚᱫᱚ ᱢᱩᱫᱽ ᱢᱩᱫᱽ ᱨᱮ ᱵᱳᱣᱟᱲ ᱨᱟᱡᱽ, ᱠᱟᱴᱨᱚᱢ ᱨᱟᱡᱽ, ᱤᱪᱟᱹᱜ ᱨᱟᱡᱽ, ᱛᱟᱭᱟᱱ ᱨᱟᱡᱽ, ᱢᱟᱜᱟᱲ ᱨᱟᱡᱽ ᱟᱨ ᱵᱟᱨᱭᱟ ᱪᱮᱬᱮ ᱠᱤᱱ ᱛᱟᱦᱮᱱᱟ᱾ ᱱᱩᱠᱩ ᱫᱟᱜ ᱨᱮᱱ ᱡᱤᱭᱟᱹᱞᱤ ᱫᱚ ᱢᱤᱫᱴᱟᱹᱝ ᱠᱟᱛᱮ ᱠᱚ ᱛᱟᱦᱮᱱᱟ᱾ ᱪᱮᱬᱮ ᱫᱚ ᱠᱤᱱᱛᱩ ᱵᱟᱨᱭᱟ, ᱩᱱᱠᱤᱱ ᱫᱚ ᱦᱟᱸᱥ ᱦᱟᱸᱥᱤᱞ ᱜᱮ᱾ ᱚᱱᱟ ᱛᱷᱟᱱ ᱨᱮ ᱵᱟᱨᱭᱟ ᱫᱷᱩᱱᱟᱹᱪᱩᱨ ᱨᱮ ᱥᱮᱸᱜᱮᱞ ᱟᱝᱜᱽᱨᱟ ᱨᱮ ᱫᱷᱩᱲᱟᱹ ᱟᱛᱟᱨ ᱠᱟᱛᱮ ᱟᱛᱠᱟᱣ ᱨᱮᱜᱮ ᱛᱟᱦᱮᱱᱟ᱾ ᱚᱱᱟ ᱪᱷᱟᱢᱰᱟ ᱞᱟᱛᱟᱨ ᱫᱚ ᱵᱟᱨᱭᱟ ᱦᱟᱥᱟ ᱨᱮᱱᱟᱜ ᱫᱮᱣᱦᱮ ᱵᱟᱹᱛᱤ ᱨᱮ ᱜᱚᱛᱚᱢ ᱨᱮᱱᱟᱜ ᱛᱩᱞᱟᱹᱢ ᱵᱟᱹᱛᱤ ᱢᱤᱫ ᱞᱮᱛᱟᱲ ᱜᱮ ᱡᱩᱞ ᱨᱮᱜᱮ ᱛᱟᱦᱮᱱᱟ᱾ ᱫᱷᱩᱯ ᱠᱷᱟᱹᱰᱤ ᱦᱚᱸ ᱟᱛᱟᱨ ᱠᱚ ᱛᱟᱦᱮᱱᱟ᱾ ᱟᱫᱚ ᱱᱤᱛᱚᱜ ᱫᱚ ᱩᱱᱠᱤᱱ ᱢᱟᱹᱞᱤᱠ ᱟᱨ ᱢᱟᱹᱞᱤᱠ ᱮᱨᱟ ᱛᱟᱹᱠᱤᱱ ᱛᱷᱟᱱ ᱥᱟᱢᱟᱝ ᱨᱮᱠᱤᱱ ᱫᱩᱲᱩᱵᱼᱟ ᱡᱟᱜᱽ ᱞᱟᱹᱜᱤᱫ ᱛᱮ᱾ ᱞᱚᱴᱟ ᱨᱮ ᱯᱮᱨᱮᱡ ᱫᱟᱜ, ᱚᱱᱟᱨᱮ ᱛᱩᱞᱥᱤ ᱥᱟᱠᱟᱢ ᱡᱚᱵᱮ ᱛᱟᱦᱮᱱᱟ᱾ ᱚᱱᱟ ᱫᱚ ᱵᱤᱱᱛᱤ ᱚᱠᱛᱚ ᱨᱮ ᱡᱟᱦᱟᱸᱭ ᱜᱮ ᱨᱟᱪᱟ ᱡᱚᱝ ᱠᱷᱚᱱ ᱠᱚ ᱨᱩᱣᱟᱹᱲ ᱠᱟᱛᱮ ᱠᱚ ᱪᱷᱟᱢᱰᱟ ᱨᱮᱠᱚ ᱵᱚᱞᱚᱱᱟ, ᱩᱱᱠᱩ ᱫᱟᱜ ᱠᱚ ᱤᱨᱪᱤ ᱟᱠᱚᱣᱟ᱾ ᱚᱱᱠᱟ ᱠᱟᱛᱮ ᱚᱲᱟᱜ ᱵᱷᱤᱛᱤᱨ ᱨᱮᱱᱟᱜ ᱵᱚᱸᱜᱟ ᱚᱲᱟᱜ ᱨᱮᱦᱚᱸ ᱠᱟᱸᱛ ᱨᱮ ᱦᱚᱞᱚᱝ ᱫᱟᱜ ᱛᱮ ᱡᱚᱲ ᱛᱮ ᱠᱟᱨᱟᱢ ᱫᱟᱨᱮ ᱟᱸᱠᱟᱣ ᱠᱟᱛᱮ ᱡᱟᱶᱟᱭ ᱟᱠᱟᱱ ᱠᱤᱱ ᱠᱩᱲᱤ ᱜᱤᱫᱽᱨᱟᱹ ᱟᱨ ᱡᱟᱶᱟᱭ ᱜᱚᱢᱠᱮ ᱛᱤᱠᱤᱱ ᱡᱟᱜᱽ ᱨᱮᱠᱤᱱ ᱫᱩᱲᱩᱵ ᱠᱚᱜᱼᱟ᱾ ᱚᱸᱰᱮ ᱦᱚᱸ ᱢᱤᱫ ᱧᱤᱫᱟᱹ ᱫᱷᱩᱯ ᱫᱷᱩᱲᱟᱹ ᱟᱛᱟᱨ ᱟᱠᱟ ᱠᱤᱱ ᱛᱟᱦᱮᱱᱟ᱾ ᱟᱫᱚ ᱱᱤᱛᱚᱜ ᱫᱚ ᱜᱩᱨᱩ ᱵᱟᱵᱟ ᱟᱡ ᱨᱮᱱ ᱪᱮᱞᱟ ᱠᱚ ᱟᱛᱮ ᱵᱤᱱᱛᱤ ᱵᱟᱠᱷᱮᱲ ᱨᱮ ᱫᱩᱲᱩᱵᱼᱟ᱾ ᱟᱫᱚ ᱜᱩᱨᱩ ᱵᱟᱵᱟ ᱫᱚ ᱟᱡᱟᱜ ᱵᱤᱱᱛᱤ ᱮᱛᱚᱦᱚᱵ ᱛᱟᱭᱟ᱾ ᱚᱨᱩᱱ ᱵᱚᱨᱩᱱ ᱵᱤᱨ ᱨᱮ ᱡᱚᱣᱵᱚᱱ ᱚᱡᱚᱣᱵᱚᱱ ᱨᱮᱱᱟᱜ ᱵᱤᱱᱛᱤ ᱥᱟᱶᱛᱮ ᱠᱟᱨᱢᱩ ᱫᱷᱟᱨᱢᱩ ᱠᱤᱱᱟᱜ ᱵᱤᱱᱛᱤ ᱠᱟᱛᱷᱟᱭ ᱞᱟᱹᱭ ᱟᱸᱜᱟᱭᱟ᱾ ᱫᱚᱥᱟᱨ ᱦᱤᱞᱳᱜ ᱥᱮᱛᱟᱜ ᱵᱮᱲᱟ ᱨᱮᱜᱮ ᱵᱚᱸᱜᱟ ᱵᱩᱨᱩ ᱠᱟᱹᱢᱤ ᱦᱚᱨᱟ ᱠᱚ ᱥᱟᱵᱟ᱾ ᱫᱚᱦᱲᱟ ᱛᱮ ᱟᱨᱦᱚᱸ ᱠᱚ ᱜᱮᱡ ᱜᱩᱨᱤᱡᱟ᱾ ᱢᱟᱹᱞᱤᱠ ᱵᱟᱵᱟ ᱥᱟᱞᱟᱜ ᱛᱮ ᱟᱠᱚ ᱚᱲᱟᱜ ᱨᱮᱱ ᱥᱟᱱᱟᱢ ᱦᱚᱲ ᱜᱮ ᱛᱩᱯᱩ ᱯᱷᱟᱨᱪᱟ ᱠᱟᱛᱮ ᱱᱟᱣᱟ ᱞᱩᱜᱽᱲᱤ ᱛᱮᱠᱚ ᱯᱟᱞᱟᱴᱚᱜᱼᱟ᱾ ᱢᱟᱹᱞᱤᱠ ᱵᱟᱵᱟ ᱦᱚᱸ ᱩᱠᱷᱩᱲ ᱨᱮ ᱟᱫᱽᱣᱟ ᱪᱟᱣᱞᱮᱭ ᱛᱮᱭᱟᱨᱟ ᱟᱨ ᱥᱟᱶᱛᱮ ᱦᱚᱞᱚᱝ ᱜᱩᱸᱰᱟᱹ ᱦᱚᱸᱭ ᱛᱮᱭᱟᱨᱟ᱾ ᱟᱫᱚ ᱦᱟᱴᱟᱜ ᱨᱮ ᱥᱟᱡᱟᱣᱟᱭ, ᱵᱷᱮᱜᱟᱨ ᱵᱷᱮᱜᱟᱨ ᱯᱷᱩᱲᱩᱜ ᱨᱮ ᱟᱫᱽᱣᱟ ᱪᱟᱣᱞᱮ, ᱦᱚᱞᱚᱝ ᱜᱩᱸᱰᱟᱹ, ᱥᱟᱨᱡᱚᱢ ᱥᱟᱠᱟᱢ ᱨᱮ ᱜᱩᱨᱤᱡ, ᱥᱩᱱᱩᱢ ᱥᱤᱸᱫᱩᱨ ᱟᱨ ᱠᱟᱹᱯᱤ ᱥᱟᱡᱟᱣ ᱠᱟᱛᱮ ᱞᱚᱴᱟ ᱫᱟᱜ ᱥᱮᱯᱮᱧ ᱠᱟᱛᱮ ᱵᱚᱸᱜᱟ ᱚᱲᱟᱜ ᱠᱷᱚᱱ ᱪᱷᱟᱢᱰᱟ ᱞᱟᱛᱟᱨ ᱨᱮ ᱵᱚᱸᱜᱟᱜ ᱠᱚ ᱥᱮᱱᱚᱜᱼᱟ᱾ ᱚᱱᱟ ᱪᱷᱟᱢᱰᱟ ᱞᱟᱛᱟᱨ ᱨᱮᱱᱟᱜ ᱛᱷᱟᱱ ᱨᱮ ᱢᱟᱹᱞᱤᱠ ᱵᱟᱵᱟ ᱫᱚᱭ ᱜᱩᱨᱤᱡᱟ᱾ ᱢᱟᱲᱟᱝ ᱫᱚ, ᱟᱪᱪᱷᱟ, ᱱᱚᱰᱮ ᱵᱚᱫᱟ ᱦᱚᱸᱠᱚ ᱛᱤᱭᱟᱹᱜ ᱫᱟᱨᱟ ᱠᱟᱭᱟ᱾ ᱢᱟᱲᱟᱝ ᱫᱚ ᱫᱟᱜ ᱟᱨ ᱜᱩᱨᱤᱡ ᱛᱮ ᱜᱩᱨᱤᱡᱟᱭ, ᱛᱟᱭᱚᱢ ᱵᱟᱨ ᱫᱷᱟᱣ ᱛᱮᱫᱚ ᱛᱚᱣᱟ ᱢᱮᱥᱟ ᱜᱩᱨᱤᱡ ᱛᱮ ᱜᱩᱨᱤᱡᱟᱭ᱾ ᱚᱱᱟ ᱛᱟᱭᱚᱢ ᱫᱚ ᱦᱚᱞᱚᱝ ᱛᱮ ᱜᱳᱞ ᱯᱟᱨᱟ ᱛᱮ ᱠᱷᱚᱸᱰ ᱯᱩᱨᱟᱹᱣᱟᱭ᱾ ᱟᱫᱚ ᱚᱱᱟ ᱠᱷᱚᱸᱰ ᱛᱟᱞᱟᱨᱮ ᱟᱫᱽᱣᱟ ᱪᱟᱣᱞᱮ ᱯᱮ ᱫᱷᱟᱣ ᱛᱮ ᱜᱚᱰ ᱠᱟᱛᱮ ᱫᱚᱦᱚᱭᱟᱭ᱾ ᱟᱫᱚ ᱚᱱᱟ ᱪᱟᱣᱞᱮ ᱫᱷᱟᱨᱮ ᱛᱮ ᱯᱮ ᱠᱟᱹᱴᱩᱵ ᱛᱮ ᱥᱩᱱᱩᱢ ᱥᱤᱸᱫᱩᱨᱮ ᱴᱩᱰᱟᱹᱜᱟᱜᱼᱟᱭ ᱢᱚᱬᱮ ᱴᱷᱮᱱ᱾ ᱚᱱᱟ ᱪᱮᱛᱟᱱ ᱨᱮ ᱢᱮᱨᱟᱞ ᱥᱟᱠᱟᱢ, ᱵᱷᱮᱞᱟᱝ ᱡᱟᱝ ᱵᱟᱦᱟ, ᱪᱟᱢᱯᱟ ᱵᱟᱦᱟ ᱠᱚ ᱫᱚᱦᱚᱭᱟ᱾ ᱟᱫᱚ ᱩᱱᱤ ᱢᱮᱨᱚᱢ ᱧᱩᱛᱩᱢᱟᱱ ᱫᱟᱲᱮ ᱫᱟᱜ ᱤᱨᱪᱤ ᱠᱟᱛᱮ ᱯᱮ ᱠᱟᱹᱴᱩᱵ ᱛᱮ ᱥᱤᱸᱫᱩᱨ ᱮ ᱴᱩᱰᱟᱹᱜ ᱟᱭᱟ᱾ ᱢᱟᱲᱟᱝ ᱫᱚ ᱛᱟᱞᱟ ᱢᱚᱞᱚᱝ ᱨᱮ, ᱵᱟᱨᱭᱟ ᱫᱮᱨᱮᱧ ᱨᱮ, ᱫᱟᱹᱵᱤ ᱨᱮ ᱟᱨ ᱛᱟᱭᱚᱢ ᱯᱷᱤᱪᱟᱹ ᱨᱮ ᱴᱤᱰᱟᱹᱜ ᱟᱭᱟᱭ᱾ ᱟᱫᱚ ᱵᱮᱲᱟ ᱨᱟᱠᱟᱵ ᱥᱮᱫ ᱥᱟᱢᱟᱝ ᱠᱟᱛᱮ ᱯᱮ ᱫᱷᱟᱣ ᱠᱷᱚᱸᱰ ᱪᱮᱛᱟᱱ ᱛᱮ ᱵᱟᱨ ᱡᱟᱸᱜᱟᱭ ᱯᱟᱨᱚᱢ ᱛᱟᱭᱟ ᱟᱨ ᱚᱱᱟ ᱠᱷᱚᱸᱰ ᱴᱷᱮᱱᱮ ᱥᱟᱢᱟᱝ ᱮᱭᱟ ᱟᱨ ᱩᱱᱤ ᱵᱚᱸᱜᱟ ᱧᱩᱛᱩᱢ ᱧᱩᱢ ᱠᱟᱛᱮ ᱫᱟᱲᱮ ᱠᱷᱚᱸᱰ ᱨᱮ ᱥᱟᱢᱟᱝ ᱮᱭᱟᱭ᱾ ᱩᱱᱨᱮ ᱵᱟᱹᱠᱷᱮᱲᱟᱭ, "ᱱᱮ ᱜᱚᱸᱥᱟᱭ ᱠᱟᱨᱟᱢ ᱧᱩᱛᱩᱢ ᱛᱮᱞᱮ ᱮᱢᱟᱢ ᱪᱟᱞᱟᱢ ᱠᱟᱱᱟ ᱜᱚᱸᱥᱟᱭ, ᱱᱟᱭᱛᱮ ᱱᱟᱯᱟᱭ ᱛᱮ ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱛᱟᱞᱮ ᱢᱮ ᱜᱚᱸᱥᱟᱭ᱾" ᱟᱫᱚ ᱩᱱᱤ ᱫᱟᱲᱮ ᱟᱹᱛᱤᱧ ᱛᱟᱭᱱᱚᱢ ᱫᱚ ᱠᱟᱹᱯᱤ ᱛᱮᱠᱚ ᱪᱷᱮᱫᱮᱭᱟ ᱥᱮᱠᱚ ᱢᱟᱜ ᱛᱚᱯᱟᱜ ᱮᱭᱟ᱾ ᱵᱚᱦᱚᱜ ᱫᱚ ᱚᱱᱟ ᱛᱷᱟᱱ ᱨᱮᱠᱚ ᱫᱚᱦᱚᱭᱟ ᱟᱨ ᱢᱟᱹᱞᱤᱠ ᱵᱟᱵᱟ ᱫᱚ ᱚᱱᱟ ᱵᱚᱦᱚᱜ ᱨᱮ ᱫᱟᱜ ᱮ ᱛᱤᱨᱯᱤᱭᱟ᱾ ᱛᱤᱱ ᱫᱷᱟᱣ ᱚᱱᱟ ᱵᱚᱦᱚᱜ ᱞᱟᱲᱟᱜᱼᱟ, ᱩᱱ ᱫᱷᱟᱣ ᱠᱚ ᱜᱚᱰᱟᱜᱼᱟ᱾ ᱟᱫᱚ ᱢᱤᱫ ᱜᱷᱟᱹᱲᱤ ᱛᱟᱭᱱᱚᱢ ᱢᱟᱹᱞᱤᱠ ᱵᱟᱵᱟ ᱫᱚ ᱚᱱᱟ ᱵᱚᱦᱚᱜ ᱫᱚ ᱥᱟᱨᱡᱚᱢ ᱥᱟᱠᱟᱢ ᱨᱮ ᱫᱚᱦᱚᱭᱟᱭ ᱟᱨ ᱜᱚᱰ ᱠᱟᱛᱮ ᱦᱟᱴᱟᱜ ᱨᱮ ᱨᱟᱠᱟᱵᱟᱭ᱾ ᱟᱫᱚ ᱚᱱᱟ ᱵᱚᱦᱚᱜ ᱟᱨ ᱜᱩᱸᱰ ᱫᱚ ᱵᱚᱸᱜᱟ ᱚᱲᱟᱜ ᱛᱮᱠᱚ ᱤᱫᱤᱭᱟ᱾ ᱟᱨ ᱵᱚᱦᱚᱜ ᱫᱚ ᱨᱚ ᱯᱷᱟᱨᱪᱟ ᱠᱟᱛᱮ, ᱜᱮᱫ ᱠᱟᱛᱮ ᱟᱞᱟᱫᱟ ᱨᱮ ᱱᱟᱣᱟ ᱪᱮᱞᱟᱝ ᱨᱮ ᱠᱷᱚᱸᱰ ᱵᱮᱱᱟᱣ ᱥᱟᱨᱮᱡ ᱦᱚᱞᱚᱝ ᱟᱨ ᱟᱫᱽᱣᱟ ᱪᱟᱣᱞᱮ ᱢᱮᱥᱟ ᱠᱟᱛᱮ ᱠᱚ ᱞᱮᱴᱚᱭᱟ᱾ ᱚᱱᱟ ᱫᱚ ᱠᱚᱲᱟ ᱦᱚᱯᱚᱱ ᱜᱮᱠᱚ ᱡᱚᱢᱟ᱾ ᱟᱨ ᱜᱩᱸᱰ ᱫᱚᱠᱚ ᱩᱛᱩᱭᱟ ᱟᱨ ᱫᱟᱠᱟ ᱥᱟᱞᱟᱜ ᱛᱮ ᱯᱮ ᱯᱟᱛᱲᱟ ᱵᱟᱝᱠᱷᱟᱱ ᱢᱚᱬᱮ ᱯᱟᱛᱲᱟ ᱨᱮ ᱞᱩ ᱠᱟᱛᱮ ᱠᱚ ᱵᱚᱸᱜᱟᱭᱟ᱾ ᱩᱱ ᱨᱮᱦᱚᱸ ᱱᱚᱝᱠᱟ ᱠᱚ ᱵᱟᱹᱠᱷᱮᱲᱟ, "ᱱᱮ ᱜᱚᱸᱥᱟᱭ ᱠᱟᱨᱟᱢ ᱧᱩᱛᱩᱢ ᱛᱮ ᱩᱛᱩ ᱫᱟᱠᱟ ᱞᱮ ᱮᱢᱟᱢ ᱪᱟᱞᱟᱢ ᱠᱟᱱᱟ ᱜᱚᱸᱥᱟᱭ, ᱱᱟᱭᱛᱮ ᱱᱟᱯᱟᱭ ᱛᱮ ᱟᱛᱟᱝ ᱠᱟᱜ ᱛᱮᱞᱟ ᱠᱟᱜ ᱛᱟᱞᱮ ᱜᱚᱸᱥᱟᱭ, ᱟᱯᱮ ᱦᱚᱸ ᱡᱚᱢ ᱯᱮ ᱦᱟᱵ ᱯᱮ ᱜᱚᱸᱥᱟᱭ, ᱟᱞᱮ ᱦᱚᱸᱞᱮ ᱡᱚᱢᱟ ᱦᱟᱵ ᱟᱞᱮ ᱜᱚᱸᱥᱟᱭ, ᱟᱞᱚ ᱞᱟᱡ ᱦᱟᱹᱥᱩ, ᱟᱞᱚ ᱵᱚᱦᱚᱜ ᱦᱟᱹᱥᱩ ᱜᱚᱸᱥᱟᱭ, ᱱᱚᱜᱼᱚᱭ ᱯᱮᱲᱟ ᱯᱟᱹᱦᱲᱟᱹ ᱠᱚ ᱦᱮᱡ ᱟᱠᱟᱱᱟ ᱜᱚᱸᱥᱟᱭ, ᱱᱟᱭᱛᱮ ᱱᱟᱯᱟᱭ ᱛᱮᱠᱚ ᱡᱚᱢ ᱧᱩᱭᱟ ᱜᱚᱸᱥᱟᱭ, ᱥᱮᱨᱮᱧ ᱜᱮ ᱫᱩᱨᱟᱹᱝ ᱜᱮ ᱜᱚᱸᱥᱟᱭ, ᱟᱞᱚ ᱵᱷᱤᱞᱠᱤ ᱟᱞᱚ ᱛᱤᱞᱠᱤ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾" ᱟᱫᱚ ᱡᱷᱚᱛᱚ ᱯᱟᱛᱲᱟ ᱨᱮᱱᱟᱜ ᱵᱚᱸᱜᱟ ᱯᱩᱨᱟᱹᱣ ᱠᱟᱛᱮ ᱟᱫᱚ ᱢᱤᱫ ᱯᱟᱱᱛᱮ ᱛᱮ ᱡᱚᱡᱚᱢ ᱠᱚ ᱫᱩᱲᱩᱵᱼᱟ᱾ ᱱᱚᱣᱟ ᱨᱮᱫᱚ ᱡᱟᱶᱟᱭ ᱠᱚᱦᱚᱸ ᱠᱚ ᱫᱩᱲᱩᱵ ᱢᱮᱥᱟ ᱠᱚᱣᱟ᱾ ᱟᱨ ᱱᱚᱛᱮ ᱫᱚᱫᱚᱱ ᱠᱚᱲᱟ ᱠᱚᱦᱚᱸ ᱡᱚᱢ ᱧᱩ ᱵᱟᱲᱟ ᱠᱟᱛᱮ ᱪᱷᱟᱢᱰᱟ ᱨᱮᱱᱟᱜ ᱵᱮᱲᱦᱟᱭ ᱛᱮᱠᱚ ᱫᱚᱱ ᱮᱱᱮᱡ ᱥᱮᱨᱮᱧᱟ᱾ ᱟᱫᱚ ᱱᱚᱝᱠᱟ ᱨᱟᱹᱥᱠᱟᱹ ᱵᱟᱲᱟ ᱠᱟᱛᱮ ᱟᱹᱭᱩᱵ ᱵᱮᱲᱟ ᱚᱱᱟ ᱫᱟᱨᱮ ᱴᱷᱮᱱ ᱠᱚ ᱫᱚᱦᱚ ᱟᱠᱟᱫ ᱦᱳᱲᱳ ᱫᱚ ᱢᱟᱹᱞᱤᱠ ᱟᱨ ᱮᱨᱟ ᱛᱟᱭ ᱛᱟᱹᱠᱤᱱ ᱫᱚ ᱡᱮ ᱡᱟᱦᱟᱨ ᱠᱤᱱ ᱦᱟᱹᱨ ᱫᱚᱦᱚᱭ ᱛᱟᱹᱠᱤᱱᱟ, ᱚᱱᱟ ᱫᱚ ᱥᱩᱨ ᱥᱟᱦᱟᱨ ᱧᱮᱞ ᱞᱟᱹᱜᱤᱫ ᱛᱮ᱾ ᱟᱫᱚ ᱱᱤᱛᱚᱜ ᱫᱚ ᱠᱟᱨᱟᱢ ᱫᱟᱨᱮ ᱫᱤᱯᱤᱞ ᱠᱟᱜᱼᱟᱭ᱾ ᱚᱱᱟ ᱛᱟᱭᱚᱢ ᱨᱮᱫᱚ ᱢᱟᱹᱞᱤᱠ ᱮᱨᱟ ᱫᱚ ᱠᱷᱟᱢᱪᱤ ᱨᱮᱱᱟᱜ ᱵᱟᱦᱟ ᱢᱟᱞᱟᱭ ᱦᱮᱨᱢᱮᱫ ᱠᱟᱜᱼᱟ᱾ ᱚᱱᱟ ᱛᱟᱭᱚᱢ ᱨᱮ ᱛᱤᱛᱨᱤ ᱠᱩᱲᱤ ᱠᱤᱱ ᱮᱫᱮᱞ ᱜᱟᱸᱰᱳ ᱨᱮᱱ ᱡᱤᱭᱟᱹᱞᱤ ᱠᱚ ᱟᱹᱠᱤᱱᱟᱜ ᱛᱷᱟᱱ ᱞᱩᱜᱽᱲᱤ ᱢᱤᱫᱴᱟᱹᱝ ᱛᱮᱠᱤᱱ ᱠᱟᱦᱰᱩᱢ ᱠᱟᱛᱮ ᱠᱤᱱ ᱫᱤᱯᱤᱞ ᱠᱟᱜᱼᱟ᱾ ᱟᱨ ᱜᱩᱨᱩ ᱵᱟᱵᱟ ᱥᱟᱶᱛᱮ ᱥᱮᱨᱮᱧ ᱥᱮᱨᱮᱧ ᱛᱮ ᱠᱟᱨᱟᱢ ᱜᱚᱸᱥᱟᱭ ᱫᱚ ᱫᱟᱜ ᱨᱮ ᱟᱬᱜᱚ ᱠᱟᱛᱮ ᱯᱮ ᱵᱮᱲᱦᱟᱭ ᱛᱮ ᱟᱹᱪᱩᱨ ᱠᱟᱛᱮ ᱢᱤᱫ ᱛᱮ ᱯᱟᱱᱛᱮ ᱠᱟᱛᱮ ᱢᱤᱫ ᱫᱷᱟᱣ ᱛᱮᱠᱚ ᱰᱩᱵᱩᱡᱚᱜᱼᱟ᱾ ᱱᱚᱝᱠᱟ ᱵᱷᱟᱵᱽᱛᱮ ᱠᱟᱨᱟᱢ ᱵᱚᱸᱜᱟ ᱫᱟᱜ ᱛᱟᱞᱟᱛᱮᱭ ᱨᱩᱣᱟᱹᱲ ᱪᱟᱞᱟᱜᱼᱟᱭ᱾ ᱟᱫᱚ ᱟᱨᱦᱚᱸ ᱚᱠᱚᱭ ᱴᱷᱮᱱᱮ ᱨᱮᱸᱜᱮᱡᱚᱜᱼᱟ, ᱚᱠᱚᱭ ᱴᱷᱮᱱ ᱫᱮᱵᱟ ᱥᱮᱵᱟᱭ ᱠᱷᱚᱡᱚᱜᱼᱟ, ᱚᱱᱟ ᱫᱚ ᱠᱟᱨᱟᱢ ᱜᱚᱸᱥᱟᱭ ᱜᱮᱭ ᱵᱟᱰᱟᱭᱟ᱾ ᱱᱚᱣᱟ ᱛᱷᱩᱛᱤ ᱨᱮ ᱡᱟᱦᱟᱸ ᱠᱚᱨᱮ ᱮᱛᱚᱢ ᱠᱚᱧᱮ ᱟᱠᱟᱱ ᱠᱷᱟᱱ ᱥᱮ ᱦᱩᱨᱟᱹᱜ ᱛᱟᱱᱟᱜ ᱟᱠᱟᱱ ᱠᱷᱟᱱ, ᱥᱟᱱᱟᱢ ᱠᱚᱴᱷᱮᱱ ᱜᱮ ᱤᱠᱟᱹᱧ ᱠᱚᱭ ᱡᱚᱝ ᱠᱟᱱ ᱛᱟᱵᱚᱱᱟ᱾ ᱢᱟ ᱮᱱᱠᱷᱟᱱ ᱫᱚᱦᱲᱟ ᱛᱮ ᱥᱟᱱᱟᱢ ᱠᱚᱜᱮ ᱥᱤᱵᱤᱞ ᱜᱚᱰ ᱡᱚᱦᱟᱨ ᱟᱨ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱟᱨ ᱱᱚᱣᱟ ᱛᱷᱩᱛᱤ ᱠᱚ ᱡᱩᱫᱤ ᱯᱮ ᱠᱩᱥᱤᱭᱟᱛᱤᱧ ᱠᱟᱱ ᱠᱷᱟᱱ ᱫᱚ, ᱱᱚᱣᱟ ᱪᱮᱱᱮᱞ ᱫᱚ ᱞᱟᱭᱤᱠ, ᱥᱮᱭᱟᱨ ᱟᱨ ᱥᱟᱵᱥᱠᱨᱟᱭᱤᱵ ᱠᱟᱹᱛᱤᱧ ᱯᱮ᱾ ᱢᱟ ᱮᱱᱠᱷᱟᱱ ᱡᱚᱦᱟᱨ᱾